ᱡᱚᱦᱟᱨ ᱥᱟᱱᱟᱢ ᱠᱚ᱾ ᱡᱚᱠᱷᱚᱱ ᱱᱚᱣᱟ ᱤᱧᱟᱹᱜ ᱢᱤᱥᱚᱱ ᱦᱩᱭ ᱠᱟᱱ ᱛᱤᱧ ᱜᱮᱭᱟ ᱡᱮ ᱟᱯᱮ ᱥᱟᱱᱟᱢ ᱠᱚᱣᱟᱜ ᱤᱝᱞᱤᱥ ᱥᱯᱮᱞᱤᱝ ᱤᱧ ᱥᱩᱫᱷᱟᱹᱨᱟ, ᱛᱚ ᱱᱚᱣᱟ ᱴᱚᱯᱤᱠ ᱫᱚ ᱪᱤᱠᱟᱹᱛᱤᱧ ᱵᱟᱹᱜᱤ ᱠᱮᱭᱟ? ING rules ᱵᱚᱱ ᱪᱮᱫ ᱟᱠᱟᱫᱼᱟ, ᱮᱴᱟᱜ ᱮᱴᱟᱜ ᱥᱯᱮᱞᱤᱝ ᱵᱚᱱ ᱪᱮᱫ ᱟᱠᱟᱫᱼᱟ᱾ ᱛᱮᱦᱮᱧ ᱫᱚ ᱱᱚᱣᱟ ᱨᱩᱞᱥ ᱟᱹᱜᱩ ᱠᱟᱛᱮᱧ ᱦᱮᱡ ᱟᱠᱟᱱᱟ᱾ ᱱᱚᱣᱟ ᱨᱩᱞᱥ ᱫᱚ ᱪᱮᱫ ᱠᱟᱱᱟ? I R E ᱡᱟᱦᱟᱸ ᱟᱹᱲᱟᱹ ᱠᱚᱨᱮ, ᱡᱟᱦᱟᱸ ᱣᱟᱨᱰᱥ ᱠᱚᱨᱮ ᱛᱟᱦᱮᱱ ᱠᱟᱱᱟ, IE, okay, and ᱥᱮ EI, ᱚᱠᱟ ᱫᱚ ᱚᱠᱟ ᱡᱟᱭᱜᱟ ᱨᱮ ᱵᱮᱵᱚᱦᱟᱨᱚᱜ ᱠᱟᱱᱟ, ᱠᱟᱨᱮᱠᱴ ᱢᱮᱛᱷᱚᱰ ᱫᱚ ᱚᱠᱟᱴᱟᱜ ᱠᱟᱱᱟ, ᱢᱟᱱᱮ ᱢᱤᱫᱴᱟᱝ ᱴᱨᱤᱠᱥ ᱠᱟᱱᱟ᱾ ᱪᱮᱫ ᱞᱮᱠᱟ ᱛᱮᱵᱚᱱ ᱵᱩᱡᱷᱟᱹᱣᱟ ᱡᱮ ᱣᱟᱨᱰ ᱨᱮᱫᱚ E ᱞᱟᱦᱟ ᱵᱚᱱ ᱚᱞᱟ ᱥᱮ I ᱞᱟᱦᱟ ᱵᱚᱱ ᱚᱞᱟ? ᱛᱚ ᱱᱚᱣᱟ ᱨᱮᱱᱟᱜ ᱢᱤᱫᱴᱟᱝ ᱥᱤᱢᱯᱚᱞ ᱴᱨᱤᱠ ᱠᱟᱱᱟ᱾ ᱦᱚᱸ, ᱱᱚᱰᱮ ᱚᱞ ᱦᱚᱧ ᱚᱞ ᱟᱠᱟᱫᱼᱟ, ᱚᱞᱣᱮᱡ I before E᱾ ᱯᱨᱟᱭ ᱡᱷᱚᱛᱚ ᱡᱟᱦᱟᱸ ᱡᱟᱦᱟᱸ ᱡᱟᱭᱜᱟ ᱨᱮ ᱣᱟᱨᱰ ᱛᱟᱦᱮᱱ ᱠᱟᱱᱟ, ᱱᱩᱠᱤᱱᱟᱜ ᱠᱟᱯᱚᱞ ᱟᱛᱮ, ᱱᱚᱣᱟ ᱡᱟᱦᱟᱸ ᱤᱭᱟᱹ ᱟᱛᱮ, ᱢᱮᱠᱥᱤᱢᱟᱢ ᱡᱟᱭᱜᱟ ᱨᱮᱜᱮ I ᱫᱚ ᱞᱟᱦᱟ ᱚᱞᱚᱜᱼᱟ, ᱤᱱᱟᱹ ᱛᱟᱭᱱᱚᱢ E ᱚᱞᱚᱜᱼᱟ᱾ But for C, exception is C. But ᱚᱱᱟ ᱞᱟᱦᱟᱨᱮ ᱱᱚᱣᱟ ᱵᱟᱨᱭᱟ ᱡᱟᱦᱟᱸ ᱡᱳᱲᱤ ᱢᱮᱱᱟᱜᱼᱟ, ᱚᱱᱟ ᱞᱟᱦᱟᱨᱮ ᱡᱩᱫᱤ C ᱛᱟᱦᱮᱱ ᱠᱟᱱᱟ, ᱮᱱᱠᱷᱟᱱ ᱫᱚ I before E concept ᱫᱚ ᱵᱟᱭ ᱦᱟᱛᱟᱣᱟ᱾ ᱩᱱ ᱥᱚᱢᱚᱭ ᱫᱚ ᱦᱩᱭᱩᱜᱼᱟ EI᱾ Okay, always I before E, ᱡᱟᱦᱟᱸ ᱜᱮ ᱣᱟᱨᱰ ᱛᱟᱦᱮᱱᱟ, C ᱵᱟᱫ ᱠᱟᱛᱮ ᱡᱟᱦᱟᱸ B, L, K ᱡᱟᱦᱟᱸ ᱠᱤᱪᱷᱩ ᱛᱟᱦᱮᱱᱟ, ᱚᱱᱟ ᱠᱷᱮᱛᱨᱮ ᱨᱮᱫᱚ IE ᱦᱩᱭᱩᱜᱼᱟ, ᱚᱱᱟ ᱢᱤᱫ ᱥᱟᱶᱛᱮ I ᱞᱟᱦᱟ E ᱛᱟᱭᱱᱚᱢ ᱨᱮ᱾ ᱵᱟᱴ ᱡᱩᱫᱤ ᱚᱱᱟ IE ᱥᱮ ᱚᱱᱟ ᱞᱟᱦᱟᱨᱮ ᱡᱩᱫᱤ C ᱛᱟᱦᱮᱱ ᱠᱟᱱᱟ, ᱫᱮᱱ ᱯᱮᱴᱟᱨᱱ ᱫᱚ ᱪᱮᱧᱡᱚᱜ ᱠᱟᱱᱟ᱾ IE ᱫᱚ ᱵᱟᱝ, ᱩᱱ ᱫᱚ ᱦᱩᱭᱩᱜ ᱠᱟᱱᱟ EI᱾ ᱪᱚᱞᱚ ᱮᱠᱡᱟᱢᱯᱚᱞ ᱞᱮᱠᱟᱛᱮ ᱵᱚᱱ ᱧᱮᱞ ᱞᱮᱜᱮ᱾ ᱵᱤᱞᱤᱵᱷ, ᱧᱮᱞ ᱢᱮ, IE ᱚᱞ ᱟᱠᱟᱱᱟ, ᱚᱞᱣᱮᱡ I before E, L ᱢᱮᱱᱟᱜ ᱠᱷᱟᱹᱛᱤᱨ IE, ᱱᱚᱣᱟ ᱦᱚᱸ IE, R ᱢᱮᱱᱟᱜ ᱠᱷᱟᱹᱛᱤᱨ IE, piece, IE, okay, always I before E᱾ Believe, ᱯᱟᱹᱛᱭᱟᱹᱜ ᱢᱮ, ᱯᱷᱨᱮᱱᱰ ᱢᱟᱱᱮ ᱜᱟᱛᱮ, ᱯᱤᱥ ᱢᱟᱱᱮ ᱯᱤᱥ ᱚᱯᱷ ᱠᱮᱠ, ᱡᱟᱦᱟᱸ ᱢᱤᱫᱴᱟᱝ ᱴᱩᱠᱨᱟ᱾ ᱵᱟᱴ ᱡᱩᱫᱤ C ᱛᱟᱦᱮᱱᱟ ᱚᱱᱟ ᱠᱟᱯᱚᱞ ᱞᱟᱦᱟᱨᱮ, ᱚᱱᱟ ᱱᱚᱣᱟ ᱵᱟᱨᱭᱟ ᱟᱞᱯᱷᱟᱵᱮᱴ ᱠᱟᱯᱚᱞ ᱞᱟᱦᱟᱨᱮ, ᱮᱱᱠᱷᱟᱱ ᱫᱚ I before E ᱫᱚ ᱵᱟᱝ ᱜᱮ ᱦᱩᱭᱩᱜ ᱠᱟᱱᱟ᱾ ᱪᱮᱫ ᱞᱮᱠᱟ ᱦᱩᱭᱩᱜ ᱠᱟᱱᱟ? ᱨᱤᱥᱤᱵᱷ, ᱥᱤ, I before E ᱫᱚ ᱠᱚᱱᱥᱮᱯᱴ ᱪᱮᱧᱡᱽ ᱮᱱᱟ, EI ᱦᱩᱭᱱᱟ, ᱵᱤᱠᱚᱡᱽ C ᱛᱟᱦᱮᱸ ᱠᱟᱱᱟᱭ᱾ ᱥᱞᱤᱝ, ᱱᱚᱰᱮ ᱦᱚᱸ C ᱛᱟᱦᱮᱸ ᱠᱷᱟᱹᱛᱤᱨ ᱛᱮ IE ᱫᱚ ᱵᱟᱝ ᱦᱩᱭ ᱞᱮᱱᱟ, ᱮᱱᱠᱷᱟᱱ ᱪᱤᱠᱟᱹᱭᱮᱱᱟ? CEI spelling ᱦᱩᱭᱱᱟ᱾ ᱯᱟᱨᱥᱤᱵᱷ, ᱱᱚᱰᱮ ᱦᱚᱸ EI ᱠᱚᱱᱥᱮᱯᱴ ᱜᱮ ᱛᱟᱦᱮᱱ ᱠᱟᱱᱟ, ᱨᱤᱥᱤᱵᱷ, ᱥᱤᱞᱤᱝ, ᱯᱟᱨᱥᱤᱵᱷ᱾ ᱨᱤᱥᱤᱵᱷ ᱢᱟᱱᱮ ᱡᱟᱦᱟᱸ ᱡᱤᱱᱤᱥ ᱜᱮ ᱜᱨᱚᱦᱚᱱ, ᱦᱟᱛᱟᱣ, ᱳᱠᱮ, ᱥᱤᱞᱤᱝ ᱢᱟᱱᱮ ᱪᱷᱟᱫᱽ᱾ ᱛᱚ these are some of the words and ᱢᱤᱫᱴᱟᱝ ᱠᱚᱢᱚᱱ ᱴᱨᱤᱠᱥ ᱡᱟᱦᱟᱸ ᱛᱮᱫᱚ ᱥᱯᱮᱞᱤᱝ ᱢᱤᱥᱴᱮᱠ ᱵᱟᱵᱚᱱ ᱠᱚᱨᱟᱣᱟ᱾ ᱮᱱᱰ ᱚᱯᱷᱠᱳᱨᱥ ᱥᱯᱮᱞᱤᱝ ᱢᱮᱱᱟᱜ ᱠᱷᱟᱱ ᱠᱤᱪᱷᱩ ᱠᱤᱪᱷᱩ ᱡᱟᱭᱜᱟ ᱨᱮᱫᱚ ᱮᱠᱥᱮᱯᱥᱚᱱ ᱛᱟᱦᱮᱱ ᱠᱟᱱ ᱜᱮᱭᱟ᱾ ᱟᱨ ᱢᱤᱫᱴᱟᱝ ᱥᱟᱣᱩᱱᱰ ᱵᱚᱱ ᱯᱷᱚᱞᱳᱭᱟ, ᱮ᱾ ᱡᱟᱦᱟᱸ ᱣᱟᱨᱰ ᱨᱮ ᱡᱩᱫᱤ ᱱᱚᱝᱠᱟᱱᱟᱜ ᱯᱨᱚᱱᱟᱣᱱᱥᱤᱭᱮᱥᱚᱱ ᱫᱚᱨᱠᱟᱨᱚᱜ ᱠᱟᱱᱟ, ᱮ, ᱮ ᱫᱚᱨᱠᱟᱨᱚᱜ ᱠᱟᱱᱟ, ᱩᱱ ᱥᱚᱢᱚᱭ ᱫᱚ ᱰᱮᱯᱷᱤᱱᱮᱴᱞᱤ I ᱛᱟᱭᱱᱚᱢ ᱤ ᱨᱮᱱᱟᱜ ᱛᱮᱫᱚ ᱚᱱᱟ ᱮ ᱥᱟᱣᱩᱱᱰ ᱫᱚ ᱵᱟᱝ ᱦᱩᱭᱩᱜ ᱠᱟᱱᱟ᱾ ᱤᱱᱥᱴᱮᱰ EI ᱛᱟᱦᱮᱸ ᱞᱮᱱᱠᱷᱟᱱ ᱜᱮ ᱚᱱᱟᱴᱟᱜ ᱥᱟᱣᱩᱱᱰ ᱫᱚ ᱠᱨᱤᱭᱮᱴᱚᱜ ᱠᱟᱱᱟ᱾ ᱡᱮᱢᱚᱱ ᱱᱮᱭᱵᱟᱨ, ᱱᱮᱭᱵᱟᱨ, ᱱᱮ, ᱮ᱾ ᱛᱚ ᱱᱮᱭᱵᱟᱨ, ᱱᱚᱰᱮ ᱦᱚᱸ EI ᱜᱮ ᱛᱟᱦᱮᱱ ᱠᱟᱱᱟ᱾ ᱫᱮᱨ, ᱳᱠᱮ, ᱫᱮᱱ ᱦᱟᱭᱤᱰ᱾ ᱱᱚᱣᱟ ᱠᱚᱫᱚ ᱦᱩᱭᱩᱜ ᱠᱟᱱᱟ ᱥᱟᱱᱟᱢ ᱜᱮ ᱮᱠᱥᱮᱯᱥᱚᱱ ᱠᱮᱴᱟᱜᱚᱨᱤ ᱨᱮ ᱯᱟᱲᱟᱜ ᱠᱟᱱᱟ᱾ ᱵᱟᱴ ᱮᱯᱟᱨᱴ ᱯᱷᱨᱚᱢ ᱫᱮᱴ, ᱡᱟᱦᱟᱸ ᱨᱮᱜᱮ ᱛᱟᱦᱮᱱ ᱠᱟᱱᱟ, IE and EI ᱨᱮᱱᱟᱜ ᱴᱨᱤᱠᱥ ᱫᱚ ᱱᱚᱰᱮ always I before E, but exception is C. Thank you.